ᱚᱱᱮ ᱠᱟᱛᱷᱟ ᱨᱮᱠᱚ ᱞᱟᱹᱭ ᱠᱟᱫ, ᱥᱟᱱᱛᱟᱲ ᱜᱮᱠᱚ ᱦᱩᱭᱩᱜ ᱠᱟᱱᱟ ᱥᱟᱱᱛᱟᱲ ᱨᱮᱱ ᱵᱟᱹᱭᱨᱤ᱾ ᱥᱟᱱᱛᱟᱲ ᱜᱮ ᱥᱟᱱᱛᱟᱲᱟᱜ ᱰᱮᱵᱷᱞᱚᱯ ᱵᱟᱭ ᱠᱷᱚᱡᱚᱜᱼᱟ, ᱥᱟᱱᱛᱟᱲ ᱜᱮ ᱥᱟᱱᱛᱟᱲᱟᱜ ᱩᱛᱱᱟᱹᱣ ᱵᱟᱭ ᱠᱷᱚᱡᱚᱜᱼᱟ, ᱥᱟᱱᱛᱟᱲ ᱜᱮ ᱥᱟᱱᱛᱟᱲ ᱪᱤᱠᱟᱹ ᱞᱮᱠᱟᱛᱮ ᱜᱚᱦᱚᱲ ᱧᱩᱨᱦᱟᱹᱭᱮᱭᱟᱭ, ᱱᱚᱣᱟ ᱠᱩᱨᱩᱢᱩᱴᱩ ᱥᱟᱨᱟ ᱜᱷᱟᱹᱲᱤ ᱜᱮ ᱛᱟᱦᱮᱱᱟ᱾ ᱴᱷᱤᱠ ᱚᱱᱠᱟ ᱜᱮ ᱱᱤᱛᱚᱜ ᱟᱵᱚ ᱥᱳᱥᱟᱞ ᱢᱤᱰᱤᱭᱟ ᱨᱮ ᱡᱩᱫᱤ ᱵᱚᱱ ᱧᱮᱞᱟᱵᱚᱱ, ᱟᱵᱚ ᱥᱟᱱᱛᱟᱲᱤ ᱨᱤᱯᱳᱨᱴᱟᱨ ᱠᱚ ᱟᱠᱚ ᱟᱠᱚ ᱛᱟᱞᱟᱨᱮ ᱱᱤᱝᱠᱟᱹ ᱠᱚᱱᱴᱨᱳᱵᱷᱟᱨᱥᱤ ᱠᱚ ᱮᱛᱚᱦᱚᱵ ᱟᱠᱟᱫᱟ ᱠᱚ, ᱡᱟᱦᱟᱸ ᱠᱚᱱᱴᱨᱳᱵᱷᱟᱨᱥᱤ ᱫᱚ ᱧᱮᱞ ᱞᱮᱠᱷᱟᱱ ᱵᱚᱱ ᱢᱩᱪᱟᱹᱫ ᱨᱮᱱᱟᱜ ᱜᱮ ᱵᱟᱭ ᱱᱟᱢ ᱪᱚᱨᱪᱟᱭᱮᱫᱟᱭ᱾ ᱚᱱᱟ ᱠᱚᱱᱴᱨᱳᱵᱷᱟᱨᱥᱤ ᱫᱤᱱ ᱠᱮ ᱫᱤᱱ ᱵᱟᱲᱦᱟᱣ ᱪᱟᱞᱟᱜ ᱠᱟᱱᱟ, ᱚᱱᱟ ᱠᱚᱱᱴᱨᱳᱵᱷᱟᱨᱥᱤ ᱫᱤᱱ ᱠᱮ ᱫᱤᱱ ᱞᱟᱦᱟ ᱪᱟᱞᱟᱜ ᱠᱟᱱᱟ᱾ ᱢᱮᱱᱠᱷᱟᱱ ᱛᱮᱦᱮᱧ ᱟᱵᱚ ᱥᱳᱥᱟᱞ ᱢᱤᱰᱤᱭᱟ ᱨᱮ ᱡᱟᱦᱟᱸ ᱞᱮᱠᱟ ᱱᱤᱛᱚᱜ ᱤᱭᱩᱴᱩᱵᱽ ᱢᱟᱨᱯᱷᱚᱛ ᱛᱮ ᱟᱵᱚ ᱥᱟᱶᱛᱟ ᱨᱮᱱᱟᱜ ᱠᱟᱛᱷᱟ, ᱟᱵᱚ ᱥᱚᱢᱟᱡᱽ ᱨᱮᱱᱟᱜ ᱠᱟᱛᱷᱟ, ᱟᱵᱚ ᱦᱚᱠ ᱟᱹᱭᱫᱟᱹᱨ ᱨᱮᱱᱟᱜ ᱠᱟᱛᱷᱟ, ᱟᱵᱚᱣᱟᱜ ᱫᱟᱹᱵᱤ ᱫᱟᱣᱟ ᱨᱮᱱᱟᱜ ᱠᱟᱛᱷᱟ, ᱟᱵᱚᱣᱟᱜ ᱮᱰᱩᱠᱮᱥᱚᱱ ᱨᱮᱱᱟᱜ ᱠᱟᱛᱷᱟ, ᱟᱵᱚᱣᱟᱜ ᱟᱨᱦᱚᱸ ᱟᱹᱰᱤ ᱟᱭᱢᱟ ᱮᱢᱟᱱ ᱮᱢᱟᱱ ᱰᱤᱢᱟᱱᱰ ᱨᱮᱱᱟᱜ ᱠᱟᱛᱷᱟ, ᱡᱟᱦᱟᱸ ᱞᱮᱠᱟ ᱫᱚ ᱦᱩᱭᱩᱜ ᱠᱟᱱᱟ ᱥᱳᱥᱟᱞ ᱢᱤᱰᱤᱭᱟ ᱛᱟᱞᱟᱛᱮ, ᱢᱟᱱᱮ ᱤᱭᱩᱴᱩᱵᱽ ᱛᱟᱞᱟᱛᱮ ᱫᱤᱥᱚᱢ ᱦᱚᱲ ᱛᱟᱞᱟᱨᱮ ᱡᱟᱦᱟᱸ ᱞᱮᱠᱟ ᱟᱵᱚ ᱥᱚᱫᱚᱨ ᱥᱮ ᱯᱟᱥᱱᱟᱣ ᱨᱮᱱᱟᱜ ᱞᱟᱹᱠᱛᱤ ᱢᱮᱱᱟᱜ ᱛᱟᱵᱚᱱᱟ, ᱚᱱᱟ ᱵᱟᱝ ᱠᱟᱛᱮᱫ ᱟᱵᱚ ᱠᱤᱪᱷᱩ ᱫᱤᱱ ᱞᱟᱦᱟ ᱠᱷᱚᱱᱟᱜ ᱵᱚᱱ ᱧᱮᱞ ᱮᱫᱟ ᱥᱳᱥᱟᱞ ᱢᱤᱰᱤᱭᱟ ᱛᱟᱞᱟᱨᱮ ᱥᱟᱱᱛᱟᱲᱤ ᱱᱤᱭᱩᱡᱽ ᱨᱤᱯᱳᱨᱴᱟᱨ ᱠᱚ ᱛᱟᱞᱟ ᱨᱮᱜᱮ ᱠᱚᱱᱴᱨᱳᱵᱷᱟᱨᱥᱤ ᱟᱹᱰᱤ ᱛᱮᱫ ᱜᱮ ᱮᱛᱚᱦᱚᱵ ᱟᱠᱟᱱᱟ᱾ ᱡᱟᱦᱟᱸ ᱫᱚ ᱟᱵᱚ ᱡᱩᱫᱤ ᱵᱚᱱ ᱧᱮᱞᱟᱵᱚᱱ, ᱠᱚᱭᱮᱠ ᱵᱚᱪᱷᱚᱨ ᱞᱟᱦᱟ, ᱢᱮᱱᱮᱠ ᱫᱤᱱ ᱠᱟᱞᱚᱢ ᱦᱚᱞ ᱠᱟᱞᱚᱢ ᱡᱟᱦᱟᱸ ᱞᱮᱠᱟ ᱯᱚᱨ ᱯᱚᱨ ᱡᱩᱫᱤ ᱵᱚᱱ ᱧᱮᱞᱟᱵᱚᱱ, ᱟᱵᱚ ᱡᱩᱫᱤ ᱵᱚᱱ ᱧᱮᱞᱟᱵᱚᱱ, ᱠᱚᱭᱮᱠ ᱜᱩᱞᱟ ᱨᱳᱥᱴᱟᱨ ᱪᱮᱱᱮᱞ ᱠᱚ ᱛᱟᱦᱮᱸ ᱠᱟᱱᱟ ᱠᱚ, ᱱᱩᱠᱩ ᱨᱳᱥᱴᱟᱨ ᱪᱮᱱᱮᱞ ᱠᱚ ᱵᱟᱝ ᱫᱚ ᱵᱷᱤᱭᱩᱥ ᱡᱟᱹᱥᱛᱤ ᱧᱟᱢ ᱞᱟᱹᱜᱤᱫ ᱛᱮ, ᱵᱟᱝ ᱫᱚ ᱟᱠᱚ ᱟᱠᱚ ᱛᱟᱞᱟᱨᱮ ᱜᱟᱞᱢᱟᱨᱟᱣ ᱥᱮᱴᱤᱝ ᱠᱟᱛᱮᱫ ᱛᱮᱦᱮᱧ ᱱᱩᱭ ᱦᱟᱹᱱᱤ ᱨᱳᱦᱮᱫᱮ ᱠᱟᱱᱟ ᱟᱨ ᱦᱟᱹᱱᱤ ᱱᱩᱭ ᱨᱳᱦᱮᱫᱮ ᱠᱟᱱᱟᱭ, ᱢᱮᱱᱮᱠ ᱦᱟᱹᱱᱤ ᱯᱟᱨᱥᱚᱱᱟᱞ ᱞᱟᱭᱤᱯᱷ ᱤᱫᱤ ᱠᱟᱛᱮ ᱮᱴᱟᱜᱮ ᱠᱟᱱᱟ, ᱟᱨᱦᱚᱸ ᱱᱩᱭ ᱦᱟᱹᱱᱤ ᱯᱟᱨᱥᱚᱱᱟᱞ ᱞᱟᱭᱤᱯᱷ ᱤᱫᱤ ᱠᱟᱛᱮ ᱮᱴᱟᱜᱮ ᱠᱟᱱᱟᱭ, ᱢᱮᱱᱮᱠ ᱢᱤᱫᱴᱟᱝ ᱨᱳᱥᱴᱤᱝ ᱪᱮᱱᱮᱞ ᱨᱤᱱᱤᱡ ᱠᱚᱱᱴᱮᱱᱴ ᱠᱨᱤᱭᱮᱴᱟᱨ ᱟᱨ ᱢᱤᱫᱴᱟᱝ ᱨᱳᱥᱴᱤᱝ ᱪᱮᱱᱮᱞ ᱨᱤᱱᱤᱡ ᱠᱚᱱᱴᱮᱱᱴ ᱠᱨᱤᱭᱮᱴᱟᱨ ᱛᱮᱦᱮᱧ ᱱᱩᱭᱮ ᱮᱴᱟᱜᱮ ᱠᱟᱱᱟᱭ, ᱟᱨᱦᱚᱸ ᱜᱟᱯᱟ ᱦᱟᱹᱱᱤ ᱮᱴᱟᱜᱮ ᱠᱟᱱᱟᱭ᱾ ᱱᱤᱝᱠᱟᱹ ᱠᱚᱱᱴᱨᱳᱵᱷᱟᱨᱥᱤ ᱛᱚ ᱠᱚᱱᱴᱨᱳᱵᱷᱟᱨᱥᱤ ᱟᱠᱚ ᱟᱠᱚ ᱛᱟᱞᱟᱨᱮ ᱡᱚᱲᱟᱣ ᱟᱠᱟ ᱢᱮᱱᱟᱜᱼᱟ, ᱟᱠᱚ ᱟᱠᱚ ᱛᱟᱞᱟᱨᱮ ᱪᱟᱞᱟᱣ ᱟᱠᱟ ᱢᱮᱱᱟᱜᱼᱟ᱾ ᱟᱫᱚ ᱟᱹᱰᱤ ᱟᱭᱢᱟ ᱚᱠᱛᱚ ᱨᱮ ᱩᱱᱠᱩᱣᱟᱜ ᱱᱚᱣᱟ ᱵᱷᱤᱰᱤᱭᱳ ᱠᱚ ᱧᱮᱞ ᱠᱟᱛᱮ ᱱᱤᱭᱟᱹ ᱦᱚᱸ ᱵᱩᱡᱷᱟᱹᱜ ᱜᱮᱭᱟ ᱥᱮ ᱱᱤᱭᱟᱹ ᱦᱚᱸ ᱟᱢᱫᱟᱡᱚᱜ ᱜᱮᱭᱟ, ᱯᱟᱞᱮᱱ ᱱᱩᱠᱩ ᱫᱚ ᱟᱠᱚ ᱟᱠᱚ ᱛᱟᱞᱟᱨᱮ ᱜᱟᱯᱟᱞ ᱢᱟᱨᱟᱣ ᱠᱟᱛᱮ ᱱᱤᱝᱠᱟᱹᱱᱟᱜ ᱠᱚᱱᱴᱨᱳᱵᱷᱟᱨᱥᱤ ᱫᱚᱠᱚ ᱪᱟᱹᱞᱩ ᱟᱠᱟᱫᱟ᱾ ᱟᱠᱚᱣᱟᱜ ᱪᱮᱱᱮᱞ ᱠᱚᱨᱮ ᱵᱷᱤᱭᱩᱥ ᱠᱚ ᱤᱝᱜᱮᱡᱽ ᱞᱟᱹᱜᱤᱫ ᱛᱮ ᱱᱤᱝᱠᱟᱹᱱᱟᱜ ᱠᱟᱛᱷᱟ ᱟᱹᱰᱤ ᱟᱭᱢᱟ ᱚᱠᱛᱚ ᱨᱮᱦᱚᱸ ᱟᱭᱰᱤᱭᱟ ᱨᱮ ᱦᱤᱡᱩᱜᱼᱟ᱾ ᱢᱮᱱᱠᱷᱟᱱ ᱚᱠᱟᱴᱟᱜ ᱡᱚᱛᱷᱟᱛ ᱠᱟᱱᱟ, ᱚᱠᱟᱴᱟᱜ ᱥᱟᱹᱨᱤᱭᱟᱜ ᱠᱟᱱᱟ, ᱚᱱᱟ ᱴᱷᱤᱠ ᱥᱟᱺᱦᱤᱡ ᱵᱟᱝ ᱵᱟᱲᱟᱭ ᱠᱟᱱᱟ᱾ ᱴᱷᱤᱠ ᱚᱱᱠᱟᱱᱟᱜ ᱜᱮ ᱱᱤᱛᱚᱜ ᱧᱮᱞᱚᱜ ᱠᱟᱱᱟ ᱤᱭᱩᱴᱤᱭᱩᱵᱽ ᱨᱮ, ᱢᱟᱱᱮ ᱥᱳᱥᱟᱞ ᱢᱤᱰᱤᱭᱟ ᱨᱮ ᱟᱵᱚ ᱠᱤᱪᱷᱩ ᱜᱟᱱ ᱱᱤᱭᱩᱡᱽ ᱨᱤᱯᱳᱨᱴᱟᱨ ᱠᱚ ᱢᱮᱱᱟᱜ ᱠᱚᱣᱟ, ᱡᱟᱦᱟᱸ ᱥᱟᱱᱛᱟᱲ ᱱᱤᱭᱩᱡᱽ ᱨᱤᱯᱳᱨᱴᱟᱨ ᱠᱚ ᱢᱮᱱᱟᱜ ᱠᱚᱣᱟ, ᱱᱩᱠᱩ ᱠᱚ ᱛᱟᱞᱟ ᱨᱮᱦᱚᱸ ᱱᱤᱝᱠᱟᱹᱱᱟᱜ ᱠᱚᱱᱴᱨᱳᱵᱷᱟᱨᱥᱤ ᱧᱮᱞᱚᱜ ᱠᱟᱱᱟ᱾ ᱢᱮᱱᱠᱷᱟᱱ ᱛᱮᱦᱮᱧ ᱱᱩᱠᱩ ᱱᱤᱭᱩᱡᱽ ᱨᱤᱯᱳᱨᱴᱟᱨ ᱠᱚ ᱛᱟᱞᱟᱨᱮ ᱡᱟᱦᱟᱸ ᱞᱮᱠᱟ ᱠᱚᱱᱴᱨᱳᱵᱷᱟᱨᱥᱤ ᱧᱮᱞᱚᱜ ᱠᱟᱱᱟ, ᱡᱟᱦᱟᱸ ᱞᱮᱠᱟ ᱱᱚᱣᱟ ᱠᱚᱱᱴᱨᱳᱵᱷᱟᱨᱥᱤ ᱫᱤᱱ ᱠᱮ ᱫᱤᱱ ᱵᱟᱲᱦᱟᱣ ᱪᱟᱞᱟᱜ ᱠᱟᱱᱟ, ᱱᱚᱣᱟ ᱠᱚᱱᱴᱨᱳᱵᱷᱟᱨᱥᱤ ᱢᱩᱪᱟᱹᱫ ᱨᱮᱱᱟᱜ ᱜᱮ ᱵᱟᱭ ᱱᱟᱢ ᱪᱚᱨᱪᱟᱭᱮᱫᱟᱭ᱾ ᱟᱨ ᱱᱚᱣᱟ ᱤᱫᱤ ᱠᱟᱛᱮ ᱜᱮ ᱛᱮᱦᱮᱧ ᱱᱚᱣᱟ ᱵᱷᱤᱰᱤᱭᱳ ᱨᱮᱵᱚᱱ ᱜᱟᱯᱟᱞ ᱢᱟᱨᱟᱜᱼᱟ᱾ ᱛᱚᱵᱮ ᱠᱷᱟᱱ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱥᱟᱱᱟᱢ ᱠᱚᱴᱷᱮᱱ ᱜᱮ ᱧᱮᱞ ᱨᱮᱱᱟᱜ ᱟᱨᱫᱟᱥ ᱛᱟᱦᱮᱸᱭᱮᱱᱟ᱾ ᱛᱚᱵᱮ ᱠᱷᱟᱱ ᱮᱛᱚᱦᱚᱵ ᱞᱮᱜᱮ ᱵᱚᱱ ᱛᱮᱦᱮᱧᱟᱜ ᱵᱷᱤᱰᱤᱭᱳ᱾ ᱠᱟᱛᱷᱟ ᱫᱚ ᱦᱩᱭᱩᱜ ᱠᱟᱱᱟ, ᱱᱚᱣᱟ ᱥᱳᱥᱟᱞ ᱢᱤᱰᱤᱭᱟ ᱨᱮ ᱠᱚᱭᱮᱠ ᱫᱤᱱ ᱞᱟᱦᱟ ᱠᱷᱚᱱᱟᱜ ᱧᱮᱞ ᱫᱟᱹᱧ ᱡᱮ ᱢᱤᱫᱴᱟᱝ ᱱᱤᱭᱩᱡᱽ ᱨᱤᱯᱳᱨᱴᱟᱨ ᱟᱨ ᱢᱤᱫᱴᱟᱝ ᱱᱤᱭᱩᱡᱽ ᱨᱤᱯᱳᱨᱴᱟᱨ ᱮᱴᱟᱜᱮ ᱠᱟᱱᱟᱭ᱾ ᱚᱱᱟ ᱫᱚ ᱦᱩᱭᱩᱜ ᱠᱟᱱᱟ ᱠᱚᱱᱴᱮᱱᱴ ᱛᱟᱞᱟ ᱛᱮᱦᱚᱸᱭ ᱮᱴᱟᱜᱮ ᱠᱟᱱᱟᱭ, ᱟᱨ ᱵᱟᱝ ᱵᱮᱠᱛᱤᱜᱚᱛᱚ ᱯᱟᱨᱥᱚᱱᱟᱞ ᱞᱮᱠᱟ ᱛᱮᱦᱚᱸᱭ ᱮᱴᱟᱜᱮ ᱠᱟᱱᱟᱭ᱾ ᱢᱮᱱᱠᱷᱟᱱ ᱤᱧᱟᱹᱜ ᱢᱚᱛᱟᱢᱚᱛ ᱛᱮ, ᱤᱧᱟᱹᱜ ᱞᱟᱹᱭ ᱞᱮᱠᱟᱛᱮ ᱱᱚᱣᱟ ᱫᱚᱭ ᱞᱟᱹᱭᱟᱭ ᱡᱮ ᱟᱵᱚ ᱡᱮᱠᱳᱱᱳ ᱠᱷᱮᱛᱨᱮ ᱨᱮ, ᱵᱟᱝᱞᱟ ᱠᱷᱮᱛᱨᱮᱢ ᱞᱟᱹᱭ, ᱦᱤᱱᱫᱤ ᱠᱷᱮᱛᱨᱮᱢ ᱞᱟᱹᱭ, ᱤᱝᱞᱤᱥ ᱠᱷᱮᱛᱨᱮᱢ ᱞᱟᱹᱭ, ᱟᱨ ᱵᱟᱝ ᱥᱟᱱᱛᱟᱲᱤ ᱠᱷᱮᱛᱨᱮᱢ ᱞᱟᱹᱭ, ᱱᱤᱭᱩᱡᱽ ᱨᱤᱯᱳᱨᱴᱟᱨ ᱠᱚᱫᱚ ᱚᱱᱠᱟᱱ ᱠᱚᱠᱚ ᱦᱩᱭᱩᱜᱼᱟ ᱡᱟᱦᱟᱸᱭ ᱫᱚ ᱦᱩᱭᱩᱜ ᱠᱟᱱᱟ ᱱᱤᱨᱚᱯᱮᱠᱠᱷᱚ ᱠᱚ ᱨᱚᱲᱟ ᱠᱚ, ᱡᱟᱦᱟᱸᱭ ᱫᱚ ᱦᱩᱭᱩᱜ ᱠᱟᱱᱟ ᱱᱤᱨᱚᱯᱮᱠᱠᱷᱚ ᱠᱟᱛᱷᱟ ᱠᱚ ᱥᱟᱵ ᱨᱟᱠᱟᱵᱟ ᱠᱚ, ᱚᱱᱠᱟᱱ ᱠᱚ ᱦᱩᱭ ᱞᱟᱹᱠᱛᱤ ᱠᱟᱱᱟ᱾ ᱢᱮᱱᱠᱷᱟᱱ ᱛᱮᱦᱮᱧ ᱱᱚᱣᱟ ᱵᱟᱝ ᱠᱟᱛᱮ ᱢᱤᱫ ᱯᱟᱦᱴᱟ ᱜᱮᱵᱚᱱ ᱠᱚᱨᱟᱣ ᱫᱟᱵᱚᱱ ᱟᱹᱰᱤ ᱟᱭᱢᱟ ᱚᱠᱛᱚ ᱨᱮ ᱱᱤᱭᱩᱡᱽ ᱠᱚᱫᱚ᱾ ᱟᱫᱚ ᱪᱮᱥᱴᱟᱭᱟᱵᱚᱱ, ᱟᱵᱚ ᱥᱟᱱᱛᱟᱲᱤ ᱱᱤᱭᱩᱡᱽ ᱨᱤᱯᱳᱨᱴᱟᱨ ᱠᱚᱫᱚ ᱚᱱᱠᱟ ᱦᱤᱭᱩᱡᱽ ᱯᱚᱨᱤᱢᱟᱱ ᱠᱟᱹᱣᱰᱤ ᱵᱟᱹᱱᱩᱜ ᱛᱟᱵᱚᱱᱟ, ᱚᱱᱟ ᱞᱮᱠᱟᱛᱮ ᱟᱹᱰᱤ ᱟᱭᱢᱟ ᱡᱟᱭᱜᱟ ᱵᱟᱝ ᱦᱚᱸᱵᱚᱱ ᱪᱟᱞᱟᱣ ᱫᱟᱲᱮᱭᱟᱜ ᱠᱟᱱᱟ ᱵᱚᱱ᱾ ᱠᱤᱪᱷᱩᱴᱟ ᱯᱷᱳᱱ ᱛᱟᱞᱟᱛᱮ, ᱵᱟᱝ ᱱᱤᱛᱚᱜ ᱡᱟᱦᱟᱸ ᱞᱮᱠᱟ ᱵᱷᱤᱰᱤᱭᱳ ᱠᱚᱞ ᱛᱟᱞᱟᱛᱮ ᱡᱟᱦᱟᱸ ᱞᱮᱠᱟ ᱱᱤᱭᱩᱡᱽ ᱠᱚᱵᱚᱱ ᱦᱟᱛᱟᱣ ᱫᱟᱵᱚᱱ, ᱠᱷᱚᱵᱚᱨᱟ ᱠᱷᱚᱵᱚᱨ ᱵᱚᱱ ᱦᱟᱛᱟᱣ ᱫᱟᱵᱚᱱ, ᱱᱚᱣᱟ ᱦᱚᱸ ᱢᱤᱫ ᱯᱟᱦᱴᱟ ᱱᱚᱣᱟ ᱴᱮᱠᱱᱳᱞᱚᱡᱤ ᱡᱩᱜᱽ ᱨᱮ ᱟᱹᱰᱤ ᱛᱮᱫ ᱜᱮ ᱞᱟᱦᱟ ᱟᱠᱟᱱᱟ᱾ ᱱᱚᱣᱟ ᱞᱮᱠᱟᱛᱮ ᱟᱹᱰᱤ ᱟᱭᱢᱟ ᱦᱚᱲ ᱜᱮ ᱟᱹᱰᱤ ᱨᱚᱠᱚᱢ ᱠᱟᱛᱮᱫ ᱱᱤᱝᱠᱟᱹᱱᱟᱜ ᱱᱤᱭᱩᱡᱽ ᱠᱚᱵᱚᱱ ᱦᱟᱛᱟᱣᱮᱫ ᱜᱮᱭᱟ ᱵᱚᱱ᱾ ᱢᱮᱱᱠᱷᱟᱱ ᱛᱮᱦᱮᱧ ᱟᱹᱰᱤ ᱟᱭᱢᱟ ᱚᱠᱛᱚ ᱨᱮ, ᱟᱹᱰᱤ ᱟᱭᱢᱟ ᱥᱚᱢᱚᱭ ᱨᱮ, ᱟᱹᱰᱤ ᱟᱭᱢᱟ ᱢᱟᱨᱟᱝ ᱢᱟᱨᱟᱝ ᱵᱩᱫᱽᱫᱷᱤᱡᱤᱵᱤ ᱠᱚᱦᱚᱸ ᱠᱚ ᱞᱟᱹᱭ ᱜᱮᱭᱟ ᱡᱮ ᱵᱟᱝᱟ, ᱥᱚᱢᱟᱡᱽ ᱨᱮᱱ ᱪᱚᱛᱩᱨᱛᱷᱚ ᱥᱛᱚᱢᱵᱷᱚ ᱫᱚᱠᱚ ᱦᱩᱭᱩᱜ ᱠᱟᱱᱟ ᱠᱚ ᱨᱤᱯᱳᱨᱴᱟᱨ ᱠᱚ, ᱥᱟᱝᱵᱟᱫᱤᱠ ᱠᱚ᱾ ᱢᱮᱱᱠᱷᱟᱱ ᱛᱮᱦᱮᱧ ᱱᱤᱝᱠᱟᱹᱱᱟᱜ ᱫᱚ ᱵᱟᱝ ᱧᱮᱞ ᱟᱠᱟᱱᱟ ᱡᱮ ᱢᱤᱫᱴᱟᱝ ᱨᱤᱯᱳᱨᱴᱟᱨ ᱟᱨ ᱢᱤᱫᱴᱟᱝ ᱨᱤᱯᱳᱨᱴᱟᱨᱮ ᱮᱴᱟᱜᱮ ᱠᱟᱱᱟᱭ, ᱢᱤᱫᱴᱟᱝ ᱨᱤᱯᱳᱨᱴᱟᱨ ᱟᱨ ᱢᱤᱫᱴᱟᱝ ᱨᱤᱯᱳᱨᱴᱟᱨ ᱩᱱᱤᱭᱟᱜ ᱯᱟᱨᱥᱚᱱᱟᱞ ᱞᱟᱭᱤᱯᱷ ᱤᱫᱤ ᱠᱟᱛᱮ ᱥᱳᱥᱟᱞ ᱢᱤᱰᱤᱭᱟ ᱨᱮ ᱠᱟᱛᱷᱟᱭ ᱞᱟᱹᱭ ᱫᱟᱭ, ᱱᱤᱝᱠᱟᱹᱱᱟᱜ ᱫᱚ ᱵᱟᱝ ᱧᱮᱞ ᱟᱠᱟᱱᱟ᱾ ᱢᱮᱱᱠᱷᱟᱱ ᱱᱤᱛᱚᱜ ᱥᱟᱱᱛᱟᱲᱤ ᱱᱤᱭᱩᱡᱽ ᱨᱤᱯᱳᱨᱴᱟᱨ ᱠᱚ ᱛᱟᱞᱟᱨᱮ ᱱᱤᱝᱠᱟᱹᱱᱟᱜ ᱠᱟᱛᱷᱟ ᱧᱮᱞᱚᱜ ᱠᱟᱱᱟ᱾ ᱢᱮᱱᱠᱷᱟᱱ ᱛᱮᱦᱮᱧ ᱡᱟᱦᱟᱸ ᱡᱟᱦᱟᱸ ᱠᱩᱠᱞᱤ ᱠᱚ ᱨᱟᱠᱟᱵ ᱠᱟᱱᱟ, ᱡᱟᱦᱟᱸ ᱡᱟᱦᱟᱸ ᱠᱷᱟᱹᱛᱤᱨ ᱛᱮ ᱱᱤᱝᱠᱟᱹᱱᱟᱜ ᱮᱴᱟᱠ, ᱡᱟᱦᱟᱸ ᱡᱟᱦᱟᱸ ᱠᱷᱟᱹᱛᱤᱨ ᱛᱮ ᱛᱮᱦᱮᱧ ᱠᱚᱱᱴᱮᱱᱴ ᱛᱟᱞᱟᱛᱮ ᱮᱴᱟᱠ, ᱡᱟᱦᱟᱸ ᱡᱟᱦᱟᱸ ᱠᱷᱟᱹᱛᱤᱨ ᱛᱮ ᱛᱮᱦᱮᱧ ᱵᱮᱠᱛᱤᱜᱚᱛᱚ ᱮᱴᱟᱠ, ᱱᱚᱣᱟ ᱨᱮᱱᱟᱜ ᱡᱟᱦᱟᱸ ᱠᱚᱱᱴᱨᱳᱵᱷᱟᱨᱥᱤ, ᱱᱚᱣᱟ ᱥᱳᱥᱟᱞ ᱢᱤᱰᱤᱭᱟ ᱛᱟᱞᱟᱨᱮ ᱱᱚᱣᱟ ᱤᱫᱤ ᱠᱟᱛᱮ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ, ᱱᱚᱣᱟ ᱤᱧᱟᱹᱜ ᱢᱚᱱᱮ ᱫᱚᱭ ᱞᱟᱹᱭᱟᱭ, ᱱᱚᱣᱟ ᱫᱚ ᱠᱚᱱᱴᱨᱳᱵᱷᱟᱨᱥᱤ ᱫᱚ ᱵᱟᱝ ᱠᱟᱱᱟ᱾ ᱢᱤᱫᱴᱟᱝ ᱱᱤᱭᱩᱡᱽ ᱨᱤᱯᱳᱨᱴᱟᱨ ᱟᱨ ᱢᱤᱫᱴᱟᱝ ᱱᱤᱭᱩᱡᱽ ᱨᱤᱯᱳᱨᱴᱟᱨ ᱡᱚᱠᱷᱚᱱ ᱠᱚ ᱮᱴᱟᱠᱮ ᱠᱟᱱᱟ ᱠᱚᱱᱴᱮᱱᱴ ᱛᱟᱞᱟᱛᱮ, ᱟᱨ ᱵᱟᱝ ᱠᱤᱪᱷᱩ ᱜᱟᱱ ᱛᱚᱛᱛᱷᱚ, ᱵᱷᱤᱰᱤᱭᱳ ᱠᱞᱤᱯ, ᱵᱟᱝ ᱯᱷᱩᱴᱮᱡᱽ ᱛᱟᱞᱟ ᱡᱚᱠᱷᱚᱱ ᱠᱚ ᱮᱴᱟᱠᱮ ᱠᱟᱱᱟ ᱠᱚ, ᱩᱱ ᱥᱚᱢᱚᱭ ᱚᱱᱟ ᱡᱩᱫᱤ ᱡᱟᱦᱟᱸᱭ ᱠᱚ ᱮᱴᱟᱠᱮ ᱠᱟᱱᱟ ᱠᱚ, ᱩᱱᱤ ᱡᱩᱫᱤ ᱯᱷᱟᱨᱪᱟ ᱯᱷᱟᱨᱪᱤ ᱞᱟᱹᱭ ᱜᱚᱫ ᱠᱟᱜᱼᱟᱭ ᱡᱮ ᱟᱢ ᱦᱚᱸ ᱢᱤᱫᱴᱟᱝ ᱱᱤᱭᱩᱡᱽ ᱨᱤᱯᱳᱨᱴᱟᱨ ᱠᱟᱱᱟᱢ, ᱤᱧ ᱦᱚᱸ ᱢᱤᱫᱴᱟᱝ ᱱᱤᱭᱩᱡᱽ ᱨᱤᱯᱳᱨᱴᱟᱨ ᱠᱟᱹᱱᱟᱹᱧ, ᱟᱢ ᱡᱟᱦᱟᱸ ᱛᱚᱛᱛᱷᱚ ᱟᱛᱮ ᱤᱧᱮᱢ ᱮᱴᱟᱠᱤᱧ ᱠᱟᱱᱟ, ᱚᱱᱟ ᱫᱚ ᱯᱟᱨᱥᱚᱱᱟᱞ ᱦᱩᱭᱩᱜ, ᱯᱷᱮᱢᱮᱞᱤ ᱦᱩᱭᱩᱜ, ᱟᱨ ᱵᱟᱝ ᱵᱮᱠᱛᱤᱜᱚᱛᱚ ᱦᱩᱭᱩᱜ, ᱡᱟᱦᱟᱸ ᱞᱮᱠᱟ ᱜᱮ ᱟᱢ ᱤᱧᱮᱢ ᱮᱴᱟᱠᱤᱧ ᱠᱟᱱᱟ, ᱛᱮᱦᱮᱧ ᱡᱟᱦᱟᱸ ᱛᱚᱛᱛᱷᱚ ᱟᱢ ᱠᱚᱱᱴᱮᱱᱴ ᱛᱟᱞᱟᱛᱮᱢ ᱯᱷᱳᱠᱟᱥ ᱮᱫᱟ ᱥᱮ ᱠᱚᱱᱴᱮᱱᱴ ᱛᱟᱞᱟᱛᱮᱢ ᱥᱚᱫᱚᱨ ᱥᱟᱢᱟᱝ ᱮᱫᱟ, ᱱᱚᱣᱟ ᱫᱚ ᱥᱚᱢᱯᱩᱨᱱᱚ ᱛᱚᱛᱛᱷᱚᱦᱤᱱ, ᱵᱷᱤᱛᱛᱤᱦᱤᱱ ᱠᱟᱛᱷᱟ ᱠᱟᱱ ᱛᱟᱢᱟ᱾ ᱱᱚᱣᱟ ᱥᱟᱝ ᱫᱚ ᱤᱧᱟᱹᱜ ᱫᱚ ᱠᱳᱱᱳ ᱞᱮᱱᱫᱮᱱ ᱥᱮ ᱞᱤᱝᱠ ᱵᱟᱹᱱᱩᱜ ᱛᱤᱧᱟ᱾ ᱱᱤᱭᱟᱹ ᱠᱟᱛᱷᱟ ᱞᱟᱹᱭ ᱞᱮᱠᱷᱟᱱ ᱜᱮ ᱱᱚᱣᱟ ᱡᱟᱦᱟᱸ ᱛᱮᱦᱮᱧ ᱠᱚᱱᱴᱨᱳᱵᱷᱟᱨᱥᱤ ᱪᱟᱞᱟᱜ ᱠᱟᱱᱟ, ᱱᱚᱣᱟ ᱠᱚᱱᱴᱨᱳᱵᱷᱟᱨᱥᱤ ᱫᱚ ᱚᱸᱰᱮ ᱜᱮ ᱢᱩᱪᱟᱹᱫ ᱠᱚᱜᱼᱟ᱾ ᱢᱮᱱᱠᱷᱟᱱ ᱱᱚᱣᱟ ᱵᱟᱝ ᱠᱟᱛᱮᱫ ᱛᱮᱦᱮᱧ ᱢᱤᱫᱴᱟᱝ ᱠᱚᱱᱴᱮᱱᱴ ᱠᱨᱤᱭᱮᱴᱟᱨ, ᱢᱟᱱᱮ ᱢᱤᱫᱴᱟᱝ ᱥᱟᱱᱛᱟᱲᱤ ᱨᱤᱯᱳᱨᱴᱟᱨ ᱡᱟᱦᱟᱸ ᱠᱚᱱᱴᱮᱱᱴ ᱮ ᱥᱟᱢᱟᱝ ᱠᱮᱫᱟᱭ, ᱚᱱᱟ ᱠᱚᱱᱴᱮᱱᱴ ᱨᱮᱱᱟᱜ ᱡᱚᱛᱷᱟᱛ ᱥᱟᱺᱦᱤᱡ, ᱥᱚᱴᱷᱤᱠ ᱥᱟᱺᱦᱤᱡ ᱛᱮᱞᱟ ᱵᱟᱝ ᱮᱢ ᱠᱟᱛᱮᱫ ᱫᱚᱦᱲᱟ ᱟᱨᱦᱚᱸ ᱮᱴᱟᱜ ᱯᱟᱦᱴᱟ ᱠᱷᱚᱱᱟᱜ ᱩᱱᱤᱭᱟᱜ ᱵᱮᱠᱛᱤᱜᱚᱛᱚ ᱠᱚᱱᱴᱮᱱᱴ ᱪᱮᱛᱟᱱ ᱨᱮ, ᱩᱱᱤᱭᱟᱜ ᱵᱮᱠᱛᱤᱜᱚᱛᱚ ᱯᱷᱮᱢᱮᱞᱤ ᱪᱮᱛᱟᱱ ᱨᱮ, ᱩᱱᱤᱭᱟᱜ ᱵᱮᱠᱛᱤᱜᱚᱛᱚ ᱟᱨᱦᱚᱸ ᱟᱹᱰᱤ ᱟᱭᱢᱟ ᱜᱷᱚᱴᱚᱱ ᱤᱫᱤ ᱠᱟᱛᱮᱫ ᱱᱚᱝᱠᱟᱱ ᱮᱴᱟᱠ ᱪᱟᱞᱟᱜ ᱠᱟᱱᱟ᱾ ᱱᱚᱛᱮ ᱠᱷᱚᱱᱟᱜ ᱪᱟᱞᱟᱣᱱᱟ ᱮᱴᱟᱠ, ᱟᱨᱦᱚᱸ ᱦᱟᱱᱛᱮ ᱠᱷᱚᱱᱟᱜ ᱦᱮᱡ ᱮᱱᱟ ᱮᱴᱟᱠ, ᱢᱟᱱᱮ ᱮᱴᱟᱠᱮᱨ ᱯᱚᱨ ᱮᱴᱟᱠ, ᱮᱴᱟᱠᱮᱨ ᱯᱚᱨ ᱮᱴᱟᱠ, ᱱᱤᱝᱠᱟᱹ ᱪᱟᱞᱟᱜ ᱠᱟᱱᱟ᱾ ᱢᱮᱱᱠᱷᱟᱱ ᱛᱮᱦᱮᱧ ᱟᱵᱚ ᱟᱵᱚ ᱛᱟᱞᱟᱨᱮ ᱱᱚᱣᱟ ᱵᱷᱤᱰᱤᱭᱳ ᱮᱛᱚᱦᱚᱵ ᱨᱮ ᱡᱟᱦᱟᱸ ᱞᱮᱠᱟᱧ ᱞᱟᱹᱭ ᱠᱮᱫᱟ ᱡᱮ ᱥᱟᱱᱛᱟᱲ ᱜᱮ ᱥᱟᱱᱛᱟᱲ ᱨᱮᱱ ᱢᱟᱲᱟᱝ ᱵᱟᱹᱭᱨᱤ, ᱥᱟᱱᱛᱟᱲ ᱜᱮ ᱥᱟᱱᱛᱟᱲᱟᱜ ᱞᱟᱦᱟᱱᱛᱤ ᱵᱟᱠᱚ ᱠᱷᱚᱡᱚᱜ ᱠᱟᱱᱟ᱾ ᱛᱟᱦᱞᱮ ᱛᱮᱦᱮᱧ ᱡᱟᱦᱟᱸᱭ ᱱᱤᱭᱩᱡᱽ ᱨᱤᱯᱳᱨᱴᱟᱨ ᱠᱚ ᱥᱳᱥᱟᱞ ᱢᱤᱰᱤᱭᱟ ᱨᱮᱯᱮ ᱠᱟᱹᱢᱤ ᱠᱟᱱ ᱛᱟᱵᱚᱱᱟ, ᱛᱮᱦᱮᱧ ᱡᱟᱦᱟᱸ ᱨᱮ ᱟᱵᱚᱣᱟᱜ ᱞᱟᱹᱠᱛᱤ ᱢᱮᱱᱟᱜ ᱛᱟᱵᱚᱱᱟ, ᱛᱮᱦᱮᱧ ᱡᱟᱦᱟᱸ ᱨᱮ ᱟᱵᱚᱣᱟᱜ ᱫᱚᱨᱠᱟᱨ ᱢᱮᱱᱟᱜ ᱛᱟᱵᱚᱱᱟ ᱡᱮ ᱥᱟᱱᱟᱢᱟᱜ ᱥᱟᱱᱛᱟᱲ ᱥᱟᱶᱛᱟ ᱨᱮᱱᱟᱜ, ᱢᱟᱱᱮ ᱟᱵᱚ ᱟᱹᱫᱤᱵᱟᱹᱥᱤ ᱜᱟᱛᱟᱠ ᱨᱮᱱᱟᱜ ᱡᱟᱦᱟᱸ ᱛᱤᱱᱟᱹᱜ ᱜᱟᱱ ᱜᱮ ᱛᱮᱦᱮᱧ ᱦᱚᱠ ᱟᱹᱭᱫᱟᱹᱨ ᱠᱚ ᱢᱮᱱᱟᱜᱼᱟ, ᱡᱟᱦᱟᱸ ᱛᱤᱱᱟᱹᱜ ᱜᱟᱱ ᱛᱮᱦᱮᱧ ᱟᱵᱚ ᱦᱚᱠ ᱟᱹᱭᱫᱟᱹᱨ ᱧᱟᱢ ᱨᱮᱱᱟᱜ ᱞᱟᱹᱠᱛᱤ ᱢᱮᱱᱟᱜ ᱛᱟᱵᱚᱱᱟ, ᱛᱮᱦᱮᱧ ᱟᱵᱚᱣᱟᱜ ᱠᱟᱛᱷᱟ, ᱛᱮᱦᱮᱧ ᱟᱵᱚᱣᱟᱜ ᱦᱚᱠ ᱟᱹᱭᱫᱟᱹᱨ ᱨᱮᱱᱟᱜ ᱫᱟᱹᱵᱤ ᱫᱟᱣᱟ, ᱛᱮᱦᱮᱧ ᱟᱵᱚ ᱥᱟᱶᱛᱟ ᱨᱮᱱᱟᱜ, ᱡᱟᱹᱛ ᱨᱮᱱᱟᱜ, ᱫᱷᱚᱨᱚᱢ ᱨᱮᱱᱟᱜ, ᱟᱵᱚᱣᱟᱜ ᱥᱟᱱᱟᱢ ᱨᱮᱱᱟᱜ ᱠᱟᱛᱷᱟ ᱛᱮᱦᱮᱧ ᱡᱟᱦᱟᱸ ᱞᱮᱠᱟ ᱥᱚᱨᱠᱟᱨ ᱴᱷᱮᱱ, ᱥᱚᱨᱠᱟᱨᱟᱜ ᱞᱩᱛᱩᱨ ᱨᱮ ᱥᱮᱴᱮᱨ ᱨᱮᱱᱟᱜ ᱥᱮ ᱵᱷᱮᱡᱟ ᱨᱮᱱᱟᱜ ᱞᱟᱹᱠᱛᱤ ᱢᱮᱱᱟᱜ ᱛᱟᱵᱚᱱᱟ, ᱚᱱᱟ ᱡᱟᱭᱜᱟ ᱨᱮ ᱚᱱᱟ ᱵᱟᱝ ᱠᱟᱛᱮᱫ ᱛᱮᱦᱮᱧ ᱟᱵᱚ ᱟᱵᱚ ᱛᱟᱞᱟ ᱨᱮᱜᱮ ᱠᱟᱹᱭᱡᱟᱹ ᱠᱷᱟᱹᱯᱟᱹᱨᱤ, ᱟᱵᱚ ᱟᱵᱚ ᱛᱟᱞᱟ ᱨᱮᱜᱮ ᱮᱯᱮᱨ ᱦᱮᱸᱰᱮᱡ, ᱟᱵᱚ ᱟᱵᱚ ᱛᱟᱞᱟ ᱨᱮᱜᱮ ᱛᱮᱦᱮᱧ ᱱᱤᱝᱠᱟᱹᱱᱟᱜ ᱱᱮᱭᱟᱣ ᱠᱷᱟᱹᱯᱟᱹᱨᱤ ᱦᱩᱭ ᱞᱮᱱᱠᱷᱟᱱ, ᱛᱟᱦᱚᱞᱮ ᱠᱤ ᱟᱵᱚᱣᱟᱜ ᱦᱚᱠ ᱟᱹᱭᱫᱟᱹᱨ ᱵᱚᱱ ᱧᱟᱢᱟ ᱛᱚ? ᱛᱮᱦᱮᱧ ᱱᱤᱭᱟᱹ ᱢᱤᱫ ᱢᱟᱨᱟᱝ ᱠᱩᱠᱞᱤ ᱦᱤᱡᱩᱜ ᱠᱟᱱᱟ᱾ ᱟᱨ ᱚᱱᱟ ᱥᱟᱶ ᱥᱟᱶᱛᱮ ᱛᱮᱦᱮᱧ ᱱᱚᱣᱟ ᱦᱚᱸᱧ ᱞᱟᱹᱭᱫᱟ, ᱢᱤᱫᱴᱟᱝ ᱱᱤᱭᱩᱡᱽ ᱨᱤᱯᱳᱨᱴᱟᱨ ᱫᱚ ᱛᱤᱥ ᱦᱚᱸ ᱟᱹᱫᱤᱵᱟᱹᱥᱤ, ᱥᱟᱨᱱᱟ, ᱥᱟᱹᱨᱤ, ᱵᱤᱫᱤᱱ, ᱦᱤᱱᱫᱩ, ᱢᱩᱥᱞᱤᱢ, ᱠᱷᱨᱤᱥᱴᱟᱱ, ᱱᱚᱣᱟ ᱠᱚ ᱡᱟᱦᱟᱸᱴᱟᱜ ᱫᱷᱚᱨᱚᱢ ᱨᱤᱱᱤᱡ ᱜᱮ ᱦᱩᱭ ᱦᱚᱪᱚᱱᱤᱡ ᱮ, ᱢᱮᱱᱠᱷᱟᱱ ᱩᱱᱤᱭᱟᱜ ᱫᱚ ᱚᱫᱷᱤᱠᱟᱨ ᱢᱮᱱᱟᱜ ᱛᱟᱭᱟ, ᱩᱱᱤᱭᱟᱜ ᱫᱚ ᱨᱟᱭᱤᱴ ᱢᱮᱱᱟᱜ ᱛᱟᱭᱟ᱾ ᱪᱮᱫᱟᱜ ᱥᱮ ᱥᱚᱢᱟᱡᱽ ᱨᱤᱱᱤᱡ ᱪᱚᱛᱩᱨᱛᱷᱚ ᱥᱛᱚᱢᱵᱷᱚ ᱠᱟᱱᱟᱭ᱾ ᱚᱱᱟ ᱞᱮᱠᱟᱛᱮ ᱩᱱᱤᱭᱟᱜ ᱫᱚ ᱥᱟᱱᱟᱢ ᱞᱮᱠᱟᱱᱟᱜ ᱦᱚᱠ ᱟᱹᱭᱫᱟᱹᱨ ᱢᱮᱱᱟᱜ ᱛᱟᱭᱟ᱾ ᱱᱩᱠᱩ ᱥᱟᱱᱟᱢ ᱫᱷᱚᱨᱚᱢ ᱦᱚᱲ ᱴᱷᱮᱱ ᱜᱮ ᱪᱟᱞᱟᱣ ᱠᱟᱛᱮ ᱚᱱᱟᱭ ᱱᱤᱭᱩᱡᱽ ᱨᱤᱯᱳᱨᱴᱤᱝ ᱮ ᱟᱹᱜᱩ ᱫᱟᱲᱮᱭᱟᱜᱼᱟᱭ᱾ ᱢᱮᱱᱠᱷᱟᱱ ᱛᱮᱦᱮᱧ ᱡᱩᱫᱤ ᱥᱟᱹᱨᱤ ᱨᱤᱱᱤᱡ ᱦᱩᱭᱩᱜᱼᱟᱭ, ᱩᱱᱤ ᱥᱟᱨᱱᱟ ᱴᱷᱮᱱ ᱵᱟᱭ ᱪᱟᱞᱟᱣ ᱫᱟᱲᱮᱭᱟᱜᱼᱟᱭ, ᱱᱚᱣᱟ ᱫᱚ ᱵᱟᱝ ᱦᱩᱭ ᱫᱟᱲᱮᱭᱟᱜᱼᱟ᱾ ᱛᱮᱦᱮᱧ ᱡᱩᱫᱤ ᱥᱟᱨᱱᱟ ᱨᱤᱱᱤᱡ ᱦᱩᱭᱩᱜᱼᱟᱭ, ᱩᱱᱤ ᱥᱟᱹᱨᱤ ᱴᱷᱮᱱ ᱵᱟᱭ ᱪᱟᱞᱟᱜᱼᱟᱭ, ᱱᱚᱣᱟ ᱫᱚ ᱵᱟᱝ ᱦᱩᱭᱩᱜᱼᱟ᱾ ᱛᱮᱦᱮᱧ ᱡᱩᱫᱤ ᱢᱩᱥᱞᱤᱢ ᱫᱷᱚᱨᱚᱢ ᱨᱤᱱᱤᱡ ᱠᱟᱱᱟᱭ, ᱩᱱᱤ ᱦᱤᱱᱫᱩ ᱫᱷᱚᱨᱚᱢ ᱴᱷᱮᱱ ᱵᱟᱭ ᱪᱟᱞᱟᱜᱼᱟᱭ, ᱱᱚᱣᱟ ᱫᱚ ᱵᱟᱝ ᱦᱩᱭ ᱫᱟᱲᱮᱭᱟᱜᱼᱟ᱾ ᱛᱮᱦᱮᱧ ᱱᱤᱭᱩᱡᱽ ᱨᱤᱯᱳᱨᱴᱟᱨ ᱠᱚᱫᱚ ᱛᱮᱦᱮᱧ ᱥᱟᱹᱨᱤ ᱦᱩᱭᱩᱜ, ᱥᱟᱨᱱᱟ ᱦᱩᱭᱩᱜ, ᱦᱤᱱᱫᱩ ᱦᱩᱭᱩᱜ, ᱢᱩᱥᱞᱤᱢ ᱦᱩᱭᱩᱜ, ᱠᱷᱨᱤᱥᱴᱟᱱ ᱦᱩᱭᱩᱜ, ᱡᱚᱭᱱᱚ ᱦᱩᱭᱩᱜ, ᱡᱟᱦᱟᱸ ᱫᱷᱚᱨᱚᱢ ᱨᱤᱱᱤᱡ ᱦᱚᱲ ᱜᱮ ᱦᱩᱭ ᱦᱚᱪᱚᱱᱤᱡ ᱮ, ᱩᱱᱤ ᱫᱚ ᱥᱟᱱᱟᱢ ᱦᱚᱲ ᱴᱷᱮᱱ ᱜᱮ ᱪᱟᱞᱟᱣ ᱫᱟᱲᱮᱭᱟᱜᱼᱟᱭ᱾ ᱟᱨ ᱚᱱᱟ ᱥᱟᱶ ᱥᱟᱶᱛᱮ ᱛᱮᱦᱮᱧ ᱟᱹᱰᱤ ᱟᱭᱢᱟ ᱚᱠᱛᱚ ᱨᱮ ᱱᱤᱭᱟᱹ ᱦᱚᱸᱵᱚᱱ ᱞᱟᱹᱭ ᱜᱮᱭᱟ ᱡᱮ ᱱᱩᱭ ᱥᱟᱱᱛᱟᱲᱤ ᱨᱤᱯᱳᱨᱴᱟᱨ ᱠᱟᱱᱟᱭ, ᱥᱟᱱᱛᱟᱲᱟᱜ ᱴᱨᱮᱰᱤᱥᱚᱱᱟᱞ ᱰᱨᱮᱥ ᱵᱟᱭ ᱦᱚᱨᱚᱜ ᱟᱠᱟᱫᱟᱭ, ᱥᱩᱴ ᱵᱩᱴ ᱟᱠᱟᱱᱟᱭ, ᱴᱟᱭ ᱵᱞᱮᱡᱟᱨ ᱠᱚᱭ ᱦᱚᱨᱚᱜ ᱟᱠᱟᱫᱟᱭ, ᱱᱩᱭ ᱠᱤ ᱥᱟᱱᱛᱟᱲᱤ ᱨᱤᱯᱳᱨᱴᱟᱨ ᱠᱟᱱᱟᱭ? ᱵᱟᱝᱟ᱾ ᱚᱱᱠᱟᱱᱟᱜ ᱫᱚ ᱠᱳᱱᱳ ᱵᱟᱫᱽᱫᱷᱚ ᱵᱟᱫᱷᱚᱠᱚᱛᱟ ᱵᱟᱹᱱᱩᱜᱼᱟ ᱡᱮ ᱥᱟᱱᱛᱟᱲᱤ ᱨᱤᱯᱳᱨᱴᱟᱨ ᱠᱟᱱᱟᱭ ᱢᱮᱱᱮᱠ ᱥᱟᱱᱛᱟᱲᱟᱜ ᱴᱨᱮᱰᱤᱥᱚᱱᱟᱞ ᱰᱨᱮᱥ ᱛᱮᱜᱮ ᱩᱱᱤ ᱫᱚ ᱨᱤᱯᱳᱨᱴᱤᱝ ᱪᱟᱞᱟᱣ ᱦᱩᱭᱩᱜ ᱛᱟᱭᱟ᱾ ᱩᱱᱤ ᱨᱤᱯᱳᱨᱴᱟᱨ ᱟᱡ ᱡᱟᱦᱟᱸ ᱞᱮᱠᱟᱭ ᱠᱩᱥᱤᱭᱟᱜᱼᱟᱭ, ᱡᱟᱦᱟᱸ ᱞᱮᱠᱟᱭ ᱠᱚᱨᱟᱣᱟᱭ, ᱚᱱᱟ ᱫᱚ ᱟᱡ ᱪᱮᱛᱟᱱ ᱨᱮᱜᱮ ᱱᱤᱨᱵᱷᱚᱨᱟᱭ᱾ ᱢᱮᱱᱠᱷᱟᱱ ᱚᱱᱟ ᱢᱮᱱᱛᱮ ᱫᱚ ᱵᱟᱝ, ᱩᱱᱤ ᱫᱷᱩᱛᱤ ᱯᱟᱹᱧᱪᱤ ᱰᱮᱸᱜᱟ ᱠᱟᱛᱮ ᱪᱟᱞᱟᱣ ᱦᱩᱭᱩᱜ ᱛᱟᱭᱟ, ᱱᱚᱣᱟ ᱫᱚ ᱵᱟᱝ ᱠᱟᱱᱟ᱾ ᱥᱩᱴ ᱵᱩᱴ ᱟᱛᱮ ᱪᱟᱞᱟᱣ ᱫᱟᱲᱮᱭᱟᱜᱼᱟᱭ, ᱦᱮᱸ ᱥᱮ? ᱚᱱᱟ ᱞᱮᱠᱟᱛᱮ ᱛᱮᱦᱮᱧ ᱟᱵᱚ ᱟᱵᱚ ᱛᱟᱞᱟᱨᱮ ᱡᱟᱦᱟᱸ ᱠᱚᱱᱴᱨᱳᱵᱷᱟᱨᱥᱤ ᱨᱟᱠᱟᱵ ᱠᱟᱱᱟ, ᱟᱵᱚ ᱟᱵᱚ ᱛᱟᱞᱟᱨᱮ ᱛᱮᱦᱮᱧ ᱡᱟᱦᱟᱸ ᱠᱚᱱᱴᱨᱳᱵᱷᱟᱨᱥᱤ ᱨᱮᱱᱟᱜ ᱠᱟᱛᱷᱟ ᱥᱳᱥᱟᱞ ᱢᱤᱰᱤᱭᱟ ᱛᱟᱞᱟᱨᱮ ᱦᱤᱡᱩᱜ ᱠᱟᱱᱟ, ᱟᱨ ᱵᱟᱝ ᱛᱮᱦᱮᱧ ᱡᱟᱦᱟᱸ ᱟᱵᱚ ᱟᱵᱚ ᱛᱟᱞᱟᱨᱮ ᱡᱟᱦᱟᱸ ᱞᱮᱠᱟᱱᱟᱜ ᱠᱟᱛᱷᱟ ᱛᱮᱦᱮᱧ ᱟᱵᱚ ᱥᱚᱫᱚᱨ ᱥᱟᱢᱟᱝ ᱟᱹᱜᱩᱭ ᱫᱟᱵᱚᱱ, ᱱᱚᱣᱟ ᱠᱚᱫᱚ ᱯᱟᱞᱮᱱ ᱩᱪᱤᱛ ᱵᱟᱝ ᱦᱩᱭᱩᱜ ᱠᱟᱱ ᱛᱟᱵᱚᱱᱟ᱾ ᱟᱵᱚ ᱛᱮᱦᱮᱧ ᱫᱮ ᱫᱮᱞᱟ ᱢᱤᱫ ᱥᱟᱝ ᱛᱮᱵᱚᱱ ᱡᱩᱢᱤᱫᱚᱜᱼᱟ ᱵᱚᱱ᱾ ᱡᱩᱢᱤᱫ ᱠᱟᱛᱮᱫ ᱛᱮᱦᱮᱧ ᱟᱵᱚ ᱥᱟᱶᱛᱟ ᱨᱮᱱᱟᱜ, ᱫᱷᱚᱨᱚᱢ ᱨᱮᱱᱟᱜ, ᱞᱟᱭᱼᱞᱟᱠᱪᱟᱨ ᱨᱮᱱᱟᱜ, ᱟᱹᱨᱤᱪᱟᱹᱞᱤ ᱨᱮᱱᱟᱜ, ᱮᱰᱩᱠᱮᱥᱚᱱ ᱨᱮᱱᱟᱜ ᱥᱟᱱᱟᱢᱟᱜ ᱠᱟᱛᱷᱟ, ᱦᱚᱠ ᱟᱹᱭᱫᱟᱹᱨ ᱨᱮᱱᱟᱜ ᱠᱟᱛᱷᱟ, ᱥᱟᱱᱟᱢᱟᱜ ᱠᱟᱛᱷᱟ ᱛᱮᱦᱮᱧ ᱥᱟᱵ ᱨᱟᱠᱟᱵ ᱠᱟᱛᱮ, ᱥᱟᱵ ᱢᱤᱫ ᱠᱟᱛᱮᱫ ᱥᱚᱨᱠᱟᱨᱟᱜ ᱞᱩᱛᱩᱨ ᱨᱮ ᱪᱮᱫ ᱞᱮᱠᱟ ᱛᱮᱵᱚᱱ ᱥᱮᱴᱮᱨᱟᱵᱚᱱ, ᱱᱚᱣᱟ ᱟᱵᱚ ᱢᱟᱨᱟᱝ ᱩᱭᱦᱟᱹᱨ, ᱱᱚᱣᱟ ᱟᱵᱚ ᱢᱟᱨᱟᱝ ᱠᱩᱨᱩᱢᱩᱴᱩ ᱟᱵᱚ ᱫᱚᱦᱚ ᱦᱩᱭᱩᱜ ᱛᱟᱵᱚᱱᱟ᱾ ᱛᱚᱵᱮ ᱟᱱᱟᱜ ᱟᱵᱚ ᱟᱹᱫᱤᱵᱟᱹᱥᱤ ᱠᱚ, ᱥᱟᱱᱛᱟᱲ ᱠᱚ ᱡᱷᱚᱛᱚ ᱥᱮᱫ ᱛᱮᱵᱚᱱ ᱞᱟᱦᱟ ᱫᱟᱲᱮᱭᱟᱜᱼᱟ᱾ ᱟᱨ ᱵᱟᱝ ᱟᱵᱚ ᱟᱵᱚ ᱛᱟᱞᱟ ᱨᱮᱜᱮ ᱡᱩᱫᱤ ᱩᱱᱠᱩ ᱡᱟᱦᱟᱸ ᱞᱮᱠᱟ ᱢᱤᱫᱴᱟᱝ ᱴᱩᱠᱩᱡ ᱨᱮ ᱡᱩᱫᱤ ᱠᱟᱴᱠᱚᱢᱮᱢ ᱫᱚᱦᱚᱭᱮᱭᱟ, ᱢᱤᱫᱴᱟᱝ ᱠᱟᱴᱠᱚᱢ ᱡᱩᱫᱤ ᱨᱟᱵᱚᱲ ᱨᱟᱠᱟᱵᱚᱜ ᱞᱟᱹᱜᱤᱫᱚᱜ ᱠᱟᱱᱟᱭ, ᱴᱩᱠᱩᱡ ᱵᱟᱦᱨᱮ ᱫᱟᱹᱲ ᱞᱟᱹᱜᱤᱫᱚᱜ ᱠᱟᱱᱟᱭ, ᱢᱮᱱᱠᱷᱟᱱ ᱩᱱ ᱚᱠᱛᱚ ᱟᱨ ᱢᱤᱫᱴᱟᱝ ᱠᱟᱴᱠᱚᱢ ᱦᱮᱡ ᱠᱟᱛᱮ ᱩᱱᱤ ᱫᱚ ᱨᱟᱵᱚᱲ ᱧᱩᱨᱦᱩᱭᱮᱭᱟᱭ, ᱛᱟᱦᱚᱞᱮ ᱯᱟᱞᱮᱱ ᱱᱤᱝᱠᱟᱹ ᱠᱟᱛᱮ ᱫᱚ ᱟᱵᱚᱣᱟᱜ ᱡᱟᱹᱛᱤ, ᱥᱟᱶᱛᱟ, ᱫᱷᱚᱨᱚᱢ ᱛᱤᱥ ᱦᱚᱸ ᱵᱟᱝᱵᱚᱱ ᱞᱟᱦᱟᱱᱛᱤ ᱫᱟᱲᱮᱭᱟᱜᱼᱟ᱾ ᱟᱹᱫᱤᱵᱟᱹᱥᱤᱭᱟᱜ ᱰᱮᱵᱷᱞᱚᱯ, ᱥᱟᱱᱛᱟᱲ ᱠᱚᱣᱟᱜ ᱰᱮᱵᱷᱞᱚᱯ ᱛᱤᱥ ᱦᱚᱸ ᱵᱟᱝᱵᱚᱱ ᱠᱚᱨᱟᱣ ᱫᱟᱲᱮᱭᱟᱜᱼᱟ᱾ ᱛᱚᱵᱮ ᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱨᱮ ᱢᱩᱪᱟᱹᱫ ᱨᱮ ᱱᱚᱣᱟ ᱜᱤᱧ ᱞᱟᱹᱭᱟ ᱡᱮ ᱛᱮᱦᱮᱧ ᱟᱵᱚ ᱥᱟᱱᱛᱟᱲᱤ ᱨᱤᱯᱳᱨᱴᱟᱨ ᱠᱚ ᱪᱮᱛᱟᱱ ᱨᱮ ᱡᱟᱦᱟᱸ ᱞᱮᱠᱟ ᱮᱯᱮᱨᱦᱮᱸᱰᱮᱡ, ᱡᱟᱦᱟᱸ ᱞᱮᱠᱟ ᱠᱚᱱᱴᱨᱳᱵᱷᱟᱨᱥᱤ ᱪᱟᱞᱟᱜ ᱠᱟᱱᱟ, ᱱᱚᱣᱟ ᱫᱚ ᱯᱟᱞᱮᱱ ᱵᱟᱝ ᱠᱚᱨᱟᱣ ᱞᱮᱠᱷᱟᱱ ᱜᱮ ᱱᱟᱯᱟᱭᱚᱜᱼᱟ᱾ ᱟᱨ ᱚᱱᱟ ᱥᱟᱶ ᱥᱟᱶᱛᱮ ᱛᱮᱦᱮᱧ ᱡᱟᱦᱟᱸ ᱠᱷᱟᱹᱛᱤᱨ ᱟᱵᱚ ᱥᱟᱱᱛᱟᱲᱤ ᱱᱤᱭᱩᱡᱽ ᱨᱤᱯᱳᱨᱴᱟᱨ ᱠᱚ ᱱᱤᱭᱩᱡᱽ ᱠᱚᱵᱚᱱ ᱯᱟᱵᱽᱞᱤᱥ ᱫᱟ ᱥᱳᱥᱟᱞ ᱢᱤᱰᱤᱭᱟ ᱛᱟᱞᱟᱨᱮ, ᱤᱭᱩᱴᱤᱭᱩᱵᱽ ᱛᱟᱞᱟᱨᱮ, ᱡᱟᱦᱟᱸ ᱞᱮᱠᱟᱱᱟᱜ ᱜᱮ ᱠᱟᱛᱷᱟ ᱛᱮᱦᱮᱧ ᱦᱤᱡᱩᱜᱼᱟ, ᱛᱮᱦᱮᱧ ᱥᱟᱨᱱᱟ ᱠᱷᱚᱱᱟᱜ ᱠᱚ ᱞᱟᱹᱭ, ᱥᱟᱹᱨᱤ ᱠᱷᱚᱱᱟᱜ ᱠᱚ ᱞᱟᱹᱭ, ᱵᱤᱫᱤᱱ ᱠᱷᱚᱱᱟᱜ ᱠᱚ ᱞᱟᱹᱭ, ᱵᱟᱝ ᱟᱹᱫᱤᱵᱟᱹᱥᱤ ᱠᱷᱚᱱᱟᱜ ᱠᱚ ᱞᱟᱹᱭ ᱡᱮ ᱩᱢᱩᱠ ᱨᱤᱯᱳᱨᱴᱟᱨ ᱫᱚ ᱤᱧᱤᱡ ᱠᱟᱱᱟᱭ, ᱩᱢᱩᱠ ᱩᱢᱩᱠ ᱨᱤᱯᱳᱨᱴᱟᱨ ᱠᱚᱫᱚ ᱟᱞᱮᱨᱮᱱ ᱵᱟᱝ ᱠᱟᱱᱟ ᱠᱚ᱾ ᱱᱚᱣᱟ ᱡᱟᱦᱟᱸ ᱛᱤᱱᱟᱹᱜ ᱜᱟᱱ ᱠᱟᱛᱷᱟ ᱦᱤᱡᱩᱜᱼᱟ, ᱱᱚᱣᱟ ᱠᱚᱫᱚ ᱥᱚᱡᱷᱮ ᱥᱚᱡᱷᱮ ᱡᱩᱫᱤ ᱟᱵᱚ ᱥᱳᱥᱟᱞ ᱢᱤᱰᱤᱭᱟ ᱨᱮ ᱥᱮ ᱤᱭᱩᱴᱤᱭᱩᱵᱽ ᱛᱟᱞᱟᱛᱮ ᱥᱮ ᱟᱵᱚᱣᱟᱜ ᱠᱚᱱᱴᱮᱱᱴ ᱛᱟᱞᱟᱛᱮ ᱡᱩᱫᱤ ᱵᱚᱱ ᱞᱟᱹᱭᱟ ᱡᱮ ᱥᱟᱨᱱᱟ ᱨᱤᱱᱤᱡ ᱮ ᱞᱟᱹᱭ, ᱥᱟᱹᱨᱤ ᱨᱤᱱᱤᱡ ᱮ ᱞᱟᱹᱭ, ᱟᱹᱫᱤᱵᱟᱹᱥᱤ ᱨᱤᱱᱤᱡ ᱮ ᱞᱟᱹᱭ, ᱵᱤᱫᱤᱱ ᱨᱤᱱᱤᱡ ᱮ ᱞᱟᱹᱭ, ᱡᱟᱦᱟᱸ ᱨᱤᱱᱤᱡ ᱫᱷᱚᱨᱚᱢ ᱦᱚᱲ ᱜᱮ ᱞᱟᱹᱭ ᱦᱚᱪᱚᱱᱤᱡ ᱡᱮ ᱤᱧ ᱫᱚ ᱱᱩᱭᱤᱡ ᱠᱟᱹᱱᱟᱹᱧ ᱥᱮ ᱩᱱᱤᱭᱤᱡ ᱠᱟᱹᱱᱟᱹᱧ, ᱢᱮᱱᱠᱷᱟᱱ ᱯᱷᱟᱨᱪᱟ ᱯᱷᱟᱹᱨᱪᱤ ᱤᱧ ᱫᱩᱧ ᱞᱟᱹᱭᱟ, ᱤᱧ ᱫᱚ ᱡᱷᱚᱛᱚ ᱦᱚᱲᱤᱡ ᱨᱤᱯᱳᱨᱴᱟᱨ ᱠᱟᱹᱱᱟᱹᱧ᱾ ᱥᱩᱫᱷᱩ ᱥᱟᱨᱱᱟ ᱨᱤᱱᱤᱡ ᱥᱮ ᱥᱩᱫᱷᱩ ᱥᱟᱹᱨᱤ ᱨᱤᱱᱤᱡ ᱥᱮ ᱥᱩᱫᱷᱩ ᱟᱹᱫᱤᱵᱟᱹᱥᱤ ᱨᱤᱱᱤᱡ ᱥᱮ ᱥᱩᱫᱷᱩ ᱵᱤᱫᱤᱱ ᱨᱤᱱᱤᱡ ᱤᱧ ᱫᱚ ᱚᱠᱚᱭᱤᱡ ᱦᱚᱧ ᱵᱟᱝ ᱠᱟᱱᱟ᱾ ᱤᱧ ᱫᱚ ᱱᱩᱠᱩ ᱥᱟᱱᱟᱢ ᱫᱷᱚᱨᱚᱢ ᱨᱮᱱ ᱦᱚᱲᱤᱡ ᱨᱤᱯᱳᱨᱴᱟᱨ ᱠᱟᱹᱱᱟᱹᱧ, ᱱᱤᱨᱚᱯᱮᱠᱠᱷᱚ ᱨᱤᱯᱳᱨᱴᱟᱨ ᱠᱟᱹᱱᱟᱹᱧ᱾ ᱟᱨ ᱡᱟᱦᱟᱸᱭ ᱠᱚ ᱛᱮᱦᱮᱧ ᱡᱩᱫᱤ ᱠᱚ ᱞᱟᱹᱭᱟ ᱡᱮ ᱱᱩᱭ ᱫᱚ ᱟᱵᱚᱭᱤᱡ ᱨᱤᱯᱳᱨᱴᱟᱨ ᱠᱟᱱᱟᱭ, ᱛᱟᱦᱚᱞᱮ ᱚᱱᱟ ᱛᱚᱛᱛᱷᱚ ᱫᱚ ᱥᱮ ᱚᱱᱟ ᱠᱟᱛᱷᱟ ᱫᱚ ᱡᱟᱦᱟᱸᱭ ᱠᱚ ᱛᱮᱦᱮᱧ ᱠᱚᱱᱴᱮᱱᱴ ᱵᱚᱱ ᱠᱨᱤᱭᱮᱴ ᱫᱟ, ᱱᱩᱠᱩ ᱵᱚᱱ ᱞᱟᱹᱭ ᱞᱮᱠᱷᱟᱱ ᱡᱮ ᱤᱧ ᱫᱚ ᱩᱱᱤ ᱫᱚᱧ ᱵᱟᱝ ᱠᱟᱱᱟ, ᱤᱧ ᱫᱚ ᱥᱟᱱᱟᱢ ᱦᱚᱲᱤᱡ ᱜᱮ ᱠᱟᱹᱱᱟᱹᱧ, ᱱᱚᱣᱟ ᱵᱚᱱ ᱞᱟᱹᱭ ᱞᱮᱠᱷᱟᱱ ᱛᱮᱦᱮᱧ ᱱᱤᱝᱠᱟᱹᱱᱟᱜ ᱠᱚᱱᱴᱨᱳᱵᱷᱟᱨᱥᱤ ᱯᱟᱞᱮᱱ ᱵᱟᱝ ᱦᱤᱡᱩᱜᱼᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾